ᱦᱟᱹᱴ ᱛᱟᱹᱨᱤᱠᱟ, ᱥᱟᱞᱟ ᱛᱮᱦᱮᱧ ᱦᱚᱧ ᱯᱩᱪᱩᱡ ᱠᱮᱫᱮᱭᱟ᱾ ᱛᱤᱱᱟᱹᱝ ᱢᱚᱱᱮᱨᱮ ᱟᱥᱟ ᱠᱩᱠᱢᱩ ᱟᱹᱜᱩ ᱠᱟᱛᱮᱧ ᱦᱮᱡ ᱞᱮᱱᱟ, ᱠᱟᱹᱴᱤᱡ ᱪᱩᱞᱩᱧ ᱨᱚᱯᱚᱲᱟ ᱢᱮᱱᱛᱮ, ᱢᱮᱱᱠᱷᱟᱱ ᱵᱟᱭ ᱜᱟᱱ ᱞᱮᱱᱟ᱾ ᱵᱟᱝᱟ, ᱢᱚᱱᱮ ᱵᱟᱹᱧ ᱞᱤᱪᱟᱹᱲᱟ, ᱡᱚᱡᱚ ᱵᱩᱴᱟᱹᱨ ᱟᱨ ᱫᱚᱦᱲᱟᱧ ᱛᱟᱺᱜᱤᱭᱮ ᱜᱮᱭᱟ᱾ ᱥᱟᱞᱟ ᱯᱟᱞᱮ ᱡᱟᱦᱟᱸ ᱞᱮᱠᱟ ᱛᱮᱜᱮ ᱟᱨ ᱫᱚᱦᱲᱟ ᱜᱟᱱᱮ ᱦᱤᱡᱩᱜ ᱠᱷᱟᱱ ᱫᱚ ᱤᱧᱟᱹᱜ ᱢᱚᱱᱮᱨ ᱠᱟᱛᱷᱟ ᱠᱟᱹᱴᱤᱡ ᱤᱧ ᱞᱟᱹᱭ ᱟᱭᱟ᱾ ᱛᱷᱟᱹᱴ, ᱪᱷᱤ, ᱛᱤᱱᱟᱹᱜ ᱯᱞᱟᱱᱤᱝ ᱟᱛᱮᱧ ᱚᱰᱚᱠ ᱞᱮᱱ ᱛᱟᱦᱮᱱ ᱦᱟᱥᱟ ᱟᱹᱜᱩ ᱪᱷᱟᱹᱵᱤ ᱛᱮ, ᱢᱮᱱᱠᱷᱟᱱ ᱵᱟᱹᱧ ᱨᱚᱯᱚᱲ ᱫᱟᱲᱮᱭᱟᱜ ᱜᱮᱭᱟ᱾ ᱟᱡ ᱦᱚᱸ ᱵᱟᱠᱷᱟᱱ ᱫᱚ ᱡᱟᱦᱟᱱᱟᱜ ᱠᱩᱞᱤᱭᱤᱧ ᱢᱮ, ᱵᱟᱝᱟ, ᱵᱟᱹᱧ ᱨᱚᱯᱚᱲ ᱫᱟᱲᱮᱭᱟᱜ ᱜᱮᱭᱟ᱾ ᱦᱟᱯᱮ, ᱤᱧ ᱫᱚ ᱫᱚᱥᱨᱟ ᱡᱟᱦᱟᱱᱟᱜ ᱪᱷᱚᱵᱤ ᱠᱟᱛᱮ ᱨᱮᱦᱚᱸ ᱟᱡ ᱴᱷᱮᱱᱤᱧ ᱥᱮᱱᱚᱜ ᱜᱮᱭᱟ᱾ ᱫᱷᱟᱹᱴ ᱛᱟᱹᱨᱤᱠᱟ, ᱛᱮᱦᱮᱧ ᱦᱚᱸᱭᱟ ᱱᱩᱭ ᱠᱩᱲᱤ ᱢᱟ ᱵᱟᱹᱧ ᱠᱟᱛᱷᱟ ᱫᱟᱲᱮᱭᱟᱫᱮ ᱜᱮ ᱫᱚ᱾ ᱢᱚᱱᱮ ᱛᱮᱧ ᱠᱟᱛᱷᱟᱭᱟ ᱢᱮᱱᱛᱮ ᱫᱤᱞ ᱫᱟᱲᱮ ᱟᱹᱜᱩ ᱠᱟᱛᱮᱧ ᱦᱮᱡ ᱞᱮᱱᱟ, ᱢᱮᱱᱠᱷᱟᱱ ᱨᱚᱯᱚᱲ ᱜᱮ ᱵᱟᱹᱧ ᱫᱤᱞ ᱞᱮᱫ ᱫᱚ᱾ ᱪᱮᱫᱟᱜ ᱪᱚᱝ, ᱪᱮᱫᱟᱜ ᱪᱚᱝ ᱢᱚᱱᱮ ᱯᱟᱹᱪᱷᱞᱟᱹ ᱥᱮᱱ ᱜᱮ ᱚᱨ ᱨᱩᱣᱟᱹᱲᱤᱧ ᱠᱟᱱᱟ᱾ ᱵᱟᱝᱜᱮ, ᱥᱚᱡᱷᱮ ᱥᱟᱢᱟᱝ ᱫᱚ ᱵᱟᱹᱧ ᱨᱚᱯᱚᱲ ᱫᱟᱲᱮᱭᱟᱭᱟ᱾ ᱤᱧ ᱢᱤᱫᱴᱟᱝ ᱠᱟᱹᱢᱤ ᱦᱩᱭᱟᱹᱧᱟ, ᱪᱮᱫ ᱞᱮᱠᱟᱨᱤᱧ ᱨᱚᱯᱚᱲᱮᱭᱟ ᱚᱱᱟ ᱨᱮᱱᱟᱜ ᱯᱞᱟᱱᱤᱝ ᱤᱧ ᱯᱟᱱᱛᱮᱭᱟ᱾ ᱮᱭ, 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 ᱪೌᱠᱟ ᱪᱷᱚᱠᱟ ᱥᱯᱮᱥᱟᱞᱤᱥᱴ ᱢᱤᱥᱴᱟᱨ ᱵᱷᱟᱲᱚ ᱦᱟᱸᱥᱫᱟ, ᱭᱟ ᱱᱟᱥᱮᱱᱟᱜ ᱠᱟᱛᱷᱟ ᱠᱟᱹᱴᱤᱡ ᱛᱟᱞᱟᱝ ᱟᱸᱡᱚᱢ ᱢᱮᱥᱮ᱾ ᱪᱮᱫ ᱪᱤᱠᱟᱹᱭᱮᱱᱟ? ᱵᱟᱝᱟ, ᱵᱟᱝᱟ, ᱪᱮᱫ ᱪᱤᱠᱟᱹᱭᱮᱱᱟ? ᱱᱩᱭ ᱢᱤᱥᱴᱟᱨ ᱵᱷᱟᱲᱚ ᱦᱟᱸᱥᱫᱟᱢ ᱩᱭᱦᱟᱹᱨ ᱠᱮᱫᱮᱭᱟ? ᱭᱟ, ᱵᱟᱭ ᱪᱤᱠᱟ ᱟᱠᱟᱱᱟ᱾ ᱪᱤᱠᱟᱹᱜ ᱢᱟᱲᱟᱝ ᱨᱮᱜᱮ ᱛᱚ ᱡᱚᱛᱚᱣᱟᱜ ᱜᱚᱱᱰᱚᱜᱳᱲ ᱟᱠᱟᱱᱟ᱾ ᱟᱫᱚ ᱚᱱᱟ ᱠᱷᱟᱹᱛᱤᱨ ᱜᱮ ᱛᱚ ᱟᱢᱤᱧ ᱢᱮᱛᱟᱦᱟᱢ ᱠᱟᱱᱟ ᱥᱮ, ᱠᱟᱹᱴᱤᱡ ᱮᱢ ᱦᱮᱞᱯ ᱧᱚᱜᱤᱧᱟ, ᱦᱮᱞᱯ᱾ ᱦᱮᱞᱯ? ᱚᱠᱟ ᱞᱮᱠᱟᱱ ᱦᱮᱞᱯ? ᱵᱟᱝᱟ, ᱵᱟᱝᱟ, ᱚᱠᱟ ᱞᱮᱠᱟᱱ ᱦᱮᱞᱯ ᱭᱟ? ᱚᱠᱟ ᱞᱮᱠᱟᱱ ᱦᱮᱞᱯ? ᱢᱟᱥᱮ ᱞᱟᱹᱭ ᱜᱚᱫ ᱢᱮ᱾ ᱢᱟᱥᱮ, ᱢᱟᱥᱮ ᱞᱟᱹᱭ ᱜᱚᱫ ᱢᱮ᱾ ᱭᱟ, ᱵᱮᱯᱟᱨᱴᱟ ᱦᱩᱭᱩᱜ ᱠᱟᱱᱟ ᱠᱩᱲᱤ ᱵᱮᱯᱟᱨ ᱠᱟᱛᱷᱟ᱾ ᱟᱢ ᱫᱚ ᱱᱚᱰᱮ ᱛᱤᱸᱜᱩᱱ ᱢᱮ, ᱤᱧᱤᱧ ᱵᱟᱝᱨᱟ ᱜᱮᱛᱮ ᱩᱥᱩᱞ ᱨᱤᱧ ᱛᱤᱸᱜᱩᱱ ᱠᱟᱱᱟ᱾ ᱟᱡ ᱦᱚᱸ ᱤᱧ ᱥᱟᱞᱟᱜ ᱛᱮ ᱦᱤᱡᱩᱜ ᱠᱟᱱᱟ᱾ ᱤᱧ ᱢᱮᱱᱟᱹᱧ ᱥᱚᱡᱷᱮ ᱥᱚᱡᱷᱮ ᱛᱤᱸᱜᱩ ᱠᱟᱛᱮᱱ ᱠᱟᱛᱷᱟᱴᱤᱧ ᱞᱟᱹᱭᱟᱢᱟ ᱟᱫᱚ᱾ ᱪᱮᱫ ᱞᱮᱠᱟᱱ ᱠᱟᱛᱷᱟ? ᱚᱸᱰᱮ ᱜᱮ ᱱᱚᱛᱮ ᱪᱮᱛᱟᱱ ᱟᱞᱚᱢ ᱨᱟᱠᱟᱵ᱾ ᱦᱮᱸ, ᱴᱷᱤᱠ ᱜᱮᱭᱟ᱾ ᱠᱟᱛᱷᱟᱴᱟ ᱫᱚ ᱦᱩᱭᱩᱜ ᱠᱟᱱᱟ, ᱢᱤᱫᱴᱟᱝ ᱠᱩᱲᱤ ᱟᱹᱰᱤ ᱫᱤᱱ ᱠᱷᱚᱱ ᱠᱩᱥᱤ ᱥᱤᱵᱤᱞ ᱫᱩᱞᱟᱹᱲᱟᱭ ᱠᱟᱹᱱᱟᱹᱧ, ᱢᱮᱱᱠᱷᱟᱱ ᱨᱚᱯᱚᱲᱮ ᱵᱟᱹᱧ ᱫᱤᱞᱮᱜᱼᱟ᱾ ᱚᱱᱟ ᱠᱟᱛᱷᱟ ᱵᱟᱝ? ᱚᱱᱟ ᱠᱟᱛᱷᱟ ᱠᱷᱟᱹᱛᱤᱨ ᱟᱢᱤᱧ ᱦᱚᱦᱚᱣᱟᱫ ᱢᱮᱭᱟ᱾ ᱢᱤᱥᱴᱟᱨ ᱵᱷᱟᱲᱚ ᱦᱟᱸᱥᱫᱟᱢ ᱩᱭᱦᱟᱹᱨ ᱠᱮᱫᱮᱭᱟ? ᱩᱭᱦᱟᱹᱨ ᱠᱮᱫᱮᱭᱟᱹᱧ ᱮᱠᱫᱚᱢ᱾ ᱵᱩᱡᱷᱟᱹᱣ᱾ ᱵᱷᱟᱲᱚ ᱦᱟᱸᱥᱫᱟ ᱡᱟᱦᱟᱸ ᱛᱤᱱᱟᱹᱜ ᱮ ᱩᱥᱩᱞᱟᱭ ᱥᱮ, ᱦᱚᱸ᱾ ᱚᱱᱟ ᱵᱩᱫᱷᱤ ᱦᱚᱸ ᱩᱱᱟᱹᱜ ᱜᱮ ᱛᱟᱭ ᱩᱥᱩᱞᱟ᱾ ᱭᱟ, ᱛᱚᱵᱮ ᱟᱢ ᱢᱟ ᱠᱷᱩᱵ ᱯᱷᱮᱰ ᱦᱚᱲ, ᱚᱱᱟ ᱠᱷᱟᱹᱛᱤᱨ ᱪᱮᱛᱟᱱᱮᱢ ᱫᱮᱡ ᱟᱠᱟᱱᱟ᱾ ᱚᱱᱟ ᱠᱷᱟᱹᱛᱤᱨᱤᱧ ᱪᱩᱸᱰᱩᱜ ᱠᱟᱜ, ᱵᱟᱢ ᱴᱷᱤᱠᱟᱹᱧ ᱠᱟᱱᱟ᱾ ᱦᱮᱸ? ᱭᱟ, ᱟᱢ ᱫᱚ ᱮᱠᱷᱮᱱ ᱡᱟᱸᱜᱟ ᱛᱮᱢ ᱫᱟᱬᱟᱱ ᱠᱟᱱᱟ? ᱛᱟ ᱢᱟᱱᱮ ᱢᱟ ᱟᱢ ᱢᱟ ᱪᱮᱫ ᱪᱤᱠᱟᱹ ᱟᱠᱟᱱᱟ? ᱵᱟᱝᱟ, ᱮᱠᱷᱮᱱ ᱡᱟᱸᱜᱟ ᱛᱮᱫᱚ ᱢᱟᱹᱱᱢᱤ ᱫᱚ ᱵᱟᱠᱚ ᱫᱟᱬᱟᱱᱟ᱾ ᱭᱟ, ᱚᱱᱟ ᱠᱟᱛᱷᱟ ᱫᱚ ᱵᱟᱝᱟ, ᱦᱮᱸ? ᱪᱚᱯᱯᱚᱞ ᱛᱟᱢ ᱵᱟᱹᱪᱩᱜ, ᱠᱩᱲᱤᱢ ᱯᱚᱴᱟᱣᱮᱫ ᱠᱚᱣᱟ ᱪᱤᱠᱟᱹᱛᱮ? ᱦᱟᱺᱰᱤ ᱧᱩᱧ ᱪᱟᱞᱟᱣᱟ, ᱪᱚᱯᱯᱚᱞ ᱠᱚ ᱠᱩᱢᱵᱽᱲᱩ ᱠᱮᱫ ᱛᱤᱧᱟ᱾ ᱤᱧᱟᱹᱜ ᱵᱷᱩᱞ ᱦᱮᱱᱟᱜᱼᱟ ᱠᱤ? ᱵᱟᱝᱟ, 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 ᱵᱟᱝᱟ᱾ ᱵᱷᱩᱞ ᱵᱟᱹᱱᱩᱜᱼᱟ? ᱵᱷᱩᱞ ᱵᱟᱹᱱᱩᱜᱼᱟ᱾ ᱠᱟᱛᱷᱟ ᱟᱸᱡᱚᱢ ᱢᱮ, ᱠᱩᱲᱤ ᱯᱚᱴᱟᱣ ᱥᱟᱱᱟᱭᱮᱫ ᱢᱮᱭᱟ ᱛᱚ? ᱦᱚᱸ᱾ ᱡᱷᱚᱛᱚ ᱟᱭᱰᱤᱭᱟᱧ ᱞᱟᱹᱭᱟᱢ ᱠᱟᱱᱟ, ᱦᱮᱸ? ᱡᱷᱚᱛᱚ ᱟᱭᱰᱤᱭᱟ? ᱭᱟ, ᱡᱷᱚᱛᱚ ᱟᱭᱰᱤᱭᱟ ᱢᱟᱱᱮ ᱞᱤᱢᱚᱱ ᱡᱟᱦᱟᱸ ᱟᱭᱰᱤᱭᱟᱧ ᱮᱢᱟᱫᱮ ᱛᱟᱦᱮᱸᱫ, ᱮ ᱜᱚᱨᱤᱢ ᱧᱮᱞ ᱠᱟᱫ ᱫᱚ? ᱦᱚᱸ, ᱮ ᱜᱚᱨᱤ ᱟᱞᱵᱟᱢ᱾ ᱮ ᱜᱚᱨᱤᱧ ᱧᱮᱞ ᱠᱟᱫ᱾ ᱚᱱᱟ ᱨᱮ ᱡᱮ ᱩᱱᱤ ᱯᱟᱹᱨᱥᱤ ᱞᱤᱢᱚᱱᱮ ᱯᱚᱴᱟᱣ ᱠᱮᱫᱮ ᱫᱚ, ᱦᱳᱭ᱾ ᱚᱠᱚᱭ ᱴᱷᱮᱱ ᱠᱷᱚᱱ ᱟᱭᱰᱤᱭᱟ ᱦᱟᱛᱟᱣ? ᱚᱠᱚᱭ ᱴᱷᱮᱱ ᱠᱷᱚᱱ? ᱤᱧᱮ ᱠᱩᱞᱤ ᱞᱤᱫᱤᱧ ᱛᱮ ᱚᱸᱰᱮ ᱪᱟᱞᱟᱣ ᱞᱮᱱᱟᱭ᱾ ᱤᱱᱟᱹ ᱯᱚᱨᱮ ᱥᱮ ᱯᱟᱹᱨᱥᱤ ᱫᱚᱭ ᱯᱚᱴᱟᱣ ᱟᱠᱟᱱᱟ᱾ ᱟᱪᱪᱷᱟ, ᱟᱪᱪᱷᱟ, ᱟᱪᱪᱷᱟ᱾ ᱚᱱᱠᱟ ᱵᱩᱡᱷᱟᱹᱣ ᱠᱟᱛᱷᱟ ᱠᱮᱜᱼᱟᱢ? ᱠᱟᱱᱟ᱾ ᱚᱱᱠᱟ ᱠᱟᱛᱷᱟ ᱵᱩᱡᱷᱟᱹᱣ᱾ ᱟᱢ ᱵᱟᱹᱲᱛᱤ ᱠᱟᱛᱷᱟ ᱟᱞᱚᱢ ᱢᱤᱛᱟᱹᱧᱟ᱾ ᱪᱤᱴᱷᱤ ᱥᱟᱠᱟᱢ ᱢᱤᱫᱴᱟᱝ ᱚᱞ ᱦᱩᱭᱩᱜᱼᱟ᱾ ᱪᱤᱴᱷᱤ ᱥᱟᱠᱟᱢ ᱢᱤᱫᱴᱟᱝ ᱚᱞ ᱦᱩᱭᱩᱜᱼᱟ? ᱱᱚᱝᱠᱟ ᱢᱟ ᱵᱟᱹᱧ ᱨᱚᱯᱚᱲ ᱫᱟᱲᱮᱭᱟᱜ ᱠᱟᱱᱟ, ᱛᱟᱨ ᱢᱟᱱᱮ ᱪᱤᱴᱷᱤ ᱥᱟᱠᱟᱢ ᱚᱞ ᱦᱩᱭᱩᱜᱼᱟ? ᱪᱤᱴᱷᱤ ᱥᱟᱠᱟᱢ ᱛᱮ ᱜᱟᱱᱚᱜᱼᱟ ᱠᱟᱹᱢᱤ᱾ ᱭᱟ, ᱪᱤᱴᱷᱤ ᱥᱟᱠᱟᱢ ᱛᱮ ᱚᱞ ᱢᱟᱢ ᱚᱞᱟ, ᱠᱤᱱᱛᱩ ᱮᱢ ᱛᱚ ᱟᱨᱦᱚᱸ ᱢᱤᱫᱴᱟᱝ ᱢᱩᱥᱠᱤᱞ ᱠᱟᱛᱷᱟ ᱥᱮ, ᱤᱧ ᱵᱟᱹᱧ ᱮᱢ ᱫᱟᱲᱮᱭᱟᱭᱟ ᱪᱤᱴᱷᱤ ᱥᱟᱠᱟᱢ᱾ ᱵᱟᱢ ᱮᱢ ᱫᱟᱲᱮᱭᱟᱜᱼᱟ᱾ ᱪᱮᱫ ᱪᱤᱠᱟ ᱦᱩᱭᱩᱜᱼᱟ? ᱪᱮᱫ ᱪᱤᱠᱟᱹ ᱦᱩᱭᱩᱜᱼᱟ? ᱤᱧᱤᱧ ᱞᱟᱹᱭᱟᱢᱟ᱾ ᱟᱢ ᱞᱟᱹᱭᱟᱹᱧᱟ? ᱚᱱᱟ ᱦᱚᱨ ᱤᱧᱤᱧ ᱩᱫᱩᱜ ᱟᱢᱟ᱾ ᱛᱟᱦᱞᱮ ᱫᱮᱞᱟ ᱞᱟᱝ᱾ ᱪᱚᱞᱚ ᱞᱟᱝ᱾ ᱮᱭ, ᱦᱟᱯᱮ, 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 ᱛᱤᱸᱜᱩᱱ ᱢᱮ᱾ ᱟᱨ ᱱᱚᱰᱮ ᱡᱮ "I love you" ᱴᱟᱢ ᱚᱞ ᱠᱮᱜᱼᱟ, ᱦᱮᱸ᱾ ᱟᱢᱟᱜ ᱧᱩᱛᱩᱢᱮᱢ ᱵᱟᱢ ᱢᱮᱥᱟ ᱛᱟᱨᱟ ᱞᱮᱫ? ᱭᱟ, ᱧᱩᱛᱩᱢ ᱠᱟᱛᱷᱟ ᱟᱨ ᱟᱞᱚᱢ ᱞᱟᱹᱭᱟ, ᱯᱟᱞᱮ ᱴᱷᱤᱠᱟᱹ ᱞᱮᱠᱷᱟᱱ ᱟᱠᱚ ᱚᱲᱟᱜ ᱦᱚᱲ ᱠᱚᱠᱚ ᱚᱫᱷᱟᱣ ᱮᱢᱟᱱᱤᱧᱟ, ᱚᱱᱟ ᱠᱷᱟᱹᱛᱤᱨ ᱵᱟᱹᱧ ᱚᱞ ᱟᱠᱟᱫ᱾ ᱟᱪᱪᱷᱟ, ᱴᱷᱤᱠ ᱜᱮᱭᱟ, ᱴᱷᱤᱠ ᱜᱮᱭᱟ᱾ ᱤᱭᱟᱹ, ᱫᱩ ᱛᱟᱞᱟᱝ, ᱫᱩ᱾ ᱦᱮᱸ? ᱫᱩ, ᱫᱩ, ᱪᱟᱞᱟᱣ ᱠᱟᱛᱮ ᱮᱢ ᱦᱚᱴᱚ ᱠᱟᱛᱮ ᱟᱢ ᱨᱩᱣᱟᱹᱲ ᱦᱤᱡᱩᱜ ᱢᱮ, ᱤᱧ ᱱᱚᱰᱮ ᱯᱩᱨᱟᱹ ᱢᱤᱱᱟᱹᱧᱟ᱾ ᱚᱠᱟ ᱞᱮᱠᱟᱱ ᱦᱚᱲ? ᱟᱢ ᱵᱚᱞᱮ ᱜᱩᱨᱩ ᱜᱮᱢ ᱵᱷᱮᱡᱟᱭᱟ ᱥᱮ ᱪᱮᱫ? ᱢᱟᱱᱮ? ᱢᱟᱱᱮ ᱤᱧ ᱡᱷᱚᱛᱚ ᱟᱭᱰᱤᱭᱟᱧ ᱞᱟᱹᱭᱟᱫ ᱢᱮᱭᱟ, ᱪᱤᱴᱷᱤ ᱥᱟᱠᱟᱢ ᱠᱟᱛᱷᱟ ᱫᱚ ᱤᱧᱤᱧ ᱞᱟᱹᱭ ᱠᱟᱜ ᱢᱮᱭᱟ᱾ ᱦᱚᱸ, ᱞᱟᱹᱭ ᱠᱟᱫᱤᱧᱟ᱾ ᱤᱧ ᱜᱮᱢ ᱵᱷᱮᱡᱟᱭᱤᱧᱟ ᱚᱸᱰᱮ ᱜᱮ᱾ ᱛᱟᱦᱞᱮ ᱥᱩᱵᱤᱫᱷᱟ, ᱴᱷᱤᱠ, ᱴᱷᱤᱠ ᱜᱮᱭᱟ᱾ ᱥᱩᱵᱤᱫᱷᱟ᱾ ᱡᱚᱠᱷᱚᱱ ᱩᱱᱤ ᱠᱩᱲᱤ ᱯᱚᱴᱟᱜᱼᱟᱭ, ᱛᱚᱵᱮ ᱤᱧ ᱜᱮ ᱦᱟᱸᱜ᱾ ᱵᱟᱝᱟ, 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 ᱵᱟᱝᱟ ᱭᱟ, ᱵᱟᱝᱟ ᱭᱟ, ᱵᱟᱝᱟ᱾ ᱩᱱᱤ ᱫᱚ ᱤᱧᱤᱡ ᱥᱮ, ᱤᱧᱤᱡ ᱥᱮ, ᱩᱱᱤ ᱫᱚ ᱤᱧᱤᱡ ᱛᱚᱵᱮ ᱥᱮ᱾ ᱫᱚ ᱚᱱᱟ ᱥᱟᱵ ᱢᱮ ᱟᱨ ᱥᱮᱱᱚᱜ ᱢᱮ, ᱥᱟᱛᱮ ᱨᱮ ᱨᱮᱵᱮᱫ ᱦᱚᱴᱚ ᱠᱟᱜ ᱢᱮ᱾ ᱴᱷᱤᱠ ᱜᱮᱭᱟ, ᱥᱟᱛᱮ ᱨᱤᱧ ᱨᱮᱵᱮᱫᱟ, ᱟᱞᱚᱢ ᱵᱟᱹᱜᱤᱧᱟ᱾ ᱡᱩᱫᱤ ᱵᱟᱢ ᱧᱟᱢᱮᱭᱟ, ᱥᱟᱛᱮ ᱨᱮ ᱨᱮᱵᱮᱫ᱾ ᱡᱩᱫᱤᱧ ᱧᱟᱢᱮᱭᱟ, ᱮᱢ ᱦᱚᱴᱚ ᱟᱡ ᱯᱩᱨᱟᱹ ᱛᱤᱨᱮ ᱮᱢ ᱦᱚᱴᱚ ᱟᱭ᱾ ᱛᱤᱨᱤᱧ ᱮᱢᱟ, ᱩᱴᱷᱟᱹᱣ ᱦᱚᱪᱚᱭ᱾ ᱦᱳᱭ᱾ ᱡᱩᱫᱤ ᱵᱟᱹᱧ ᱧᱟᱢᱮᱭᱟ, ᱥᱟᱛᱮ ᱨᱤᱧ ᱨᱮᱵᱮᱫᱟ᱾ ᱥᱟᱛᱮ ᱨᱮ, ᱦᱚᱸ᱾ ᱴᱷᱤᱠ ᱜᱮᱭᱟ, ᱪᱟᱞᱟᱜ ᱠᱟᱱᱟ᱾ ᱫᱩ, ᱫᱩ᱾ No, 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 no. ᱦᱮᱸ ᱵᱤᱴᱤ᱾ ᱪᱮᱫ? ᱦᱮᱸ, ᱚᱱᱟ ᱠᱤᱡ ᱟᱹᱜᱩᱣᱟᱹᱧ ᱢᱮᱥᱮ, ᱚᱱᱟ ᱥᱤᱭᱚᱜ ᱨᱮ ᱚᱱᱟ ᱠᱤᱡ ᱟᱹᱰᱤ ᱫᱚᱢᱮ ᱵᱟᱵᱟᱫ ᱤᱧ ᱠᱟᱱᱟ᱾ ᱚᱠᱟ ᱠᱚᱨᱮ ᱪᱚ ᱟᱢ ᱦᱚᱸᱢ ᱨᱮᱵᱮᱫ ᱠᱟᱜ, ᱠᱷᱟᱹᱞᱤ ᱤᱧ ᱜᱮᱢ ᱯᱟᱱᱛᱮ ᱦᱚᱪᱚᱭᱤᱧ ᱠᱟᱱᱟ᱾ ᱚᱠᱟ ᱠᱚᱨᱮ? ᱢᱟᱥᱮ ᱟᱹᱜᱩᱣᱟᱹᱧ ᱢᱮ, ᱫᱩ, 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 ᱪᱟ᱾ ᱤᱧ ᱫᱚ ᱵᱟᱹᱧ ᱪᱟᱞᱟᱣ ᱫᱟᱲᱮᱭᱟᱜᱼᱟ, ᱟᱫᱚ ᱟᱢ ᱜᱮ ᱪᱟᱞᱟᱜ ᱢᱮ, ᱤᱧᱟᱹᱜ ᱠᱟᱹᱢᱤ ᱢᱮᱱᱟᱜᱼᱟ ᱚᱱᱛᱮ ᱨᱮ᱾ ᱟᱫᱚ ᱚᱠᱟᱨᱮᱢ ᱫᱚᱦᱚ ᱟᱠᱟᱫᱼᱟ, ᱞᱟᱹᱭᱟᱹᱧ ᱢᱮ᱾ ᱥᱟᱛᱮ ᱨᱮᱜᱮ ᱧᱮᱞ ᱢᱮ, ᱥᱟᱛᱮ ᱨᱮᱜᱮ ᱨᱮᱵᱮᱫ ᱟᱠᱟᱫ ᱛᱟᱦᱮᱱᱚᱜ᱾ ᱟᱨ ᱴᱷᱤᱠ ᱜᱮᱭᱟ᱾ No, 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 no. ᱟᱨ ᱚᱱᱟ ᱢᱩᱞᱤᱡ ᱢᱮᱥᱟ ᱠᱚᱫᱚ ᱟᱞᱚᱢ ᱞᱟᱸᱫᱟ ᱦᱟᱹᱧᱟ᱾ ᱵᱟᱝᱟ, ᱵᱟᱝᱟ, ᱚᱱᱟ ᱢᱩᱞᱤᱡ ᱢᱮᱥᱟ ᱠᱚᱫᱚ ᱟᱞᱚᱢ ᱞᱟᱸᱫᱟ ᱦᱟᱹᱧᱟ᱾ ᱦᱮᱛᱤᱭᱟ, ᱟᱢ ᱫᱚᱢ ᱠᱩᱲᱤ ᱠᱟᱱᱟ ᱥᱮ ᱢᱤᱫᱴᱟᱝ ᱨᱟᱹᱯᱩᱫ ᱡᱷᱩᱲᱤ ᱠᱟᱱᱟᱢ ᱢᱟᱥᱮ? ᱟᱫᱚ ᱪᱤᱞᱤ ᱞᱮᱠᱟᱢ ᱧᱮᱞᱤᱧ ᱠᱟᱱᱛᱮ? ᱠᱩᱲᱤ ᱫᱚ ᱠᱩᱲᱤ ᱞᱮᱠᱟ ᱜᱤᱧ ᱧᱮᱞᱮᱫ ᱢᱮᱭᱟ, ᱢᱮᱱᱠᱷᱟᱱ ᱢᱤᱫᱴᱟᱝ ᱨᱤᱭᱟᱠᱥᱚᱱ ᱵᱟᱹᱪᱩᱜ ᱛᱟᱢᱟ᱾ ᱦᱮᱸ? ᱪᱮᱫ ᱨᱮᱭᱟᱜ? ᱨᱤᱭᱟᱠᱥᱚᱱ ᱢᱟᱱᱮ ᱫᱚ ᱚᱱᱮ ᱡᱚ ᱟᱯᱮ ᱚᱲᱟᱜ ᱥᱮᱱ ᱥᱮᱱ ᱛᱮ ᱟᱯᱮᱭᱟᱜ ᱫᱩᱣᱟᱹᱨ ᱪᱷᱟᱴᱠᱟ, ᱚᱱᱟ ᱨᱟᱪᱟ ᱠᱚ ᱡᱚᱛᱚᱧ ᱞᱚᱥᱚᱫ ᱪᱟᱵᱟ ᱠᱮᱫ ᱫᱚ᱾ ᱦᱮᱸ? ᱪᱮᱫ ᱞᱮᱠᱟᱨᱮ? ᱪᱮᱫ ᱞᱮᱠᱟᱨᱮ ᱢᱟᱱᱮ? ᱪᱮᱫ ᱞᱮᱠᱟᱨᱮ ᱢᱟᱱᱮ? ᱦᱮᱛᱤᱭᱟ, ᱟᱢ ᱡᱚ ᱤᱧᱤᱧ ᱠᱩᱥᱤᱭᱟᱢ ᱠᱟᱱᱟ, ᱵᱟᱨ ᱯᱮ ᱫᱮᱠᱷᱟ ᱪᱤᱴᱷᱤᱧ ᱮᱢ ᱠᱮᱫ ᱜᱮᱭᱟ, ᱢᱮᱱᱠᱷᱟᱱ ᱦᱩᱸ ᱥᱮ ᱵᱟᱝᱟ ᱢᱤᱫᱴᱟᱝ ᱛᱮᱞᱟ ᱨᱩᱣᱟᱹᱲ ᱜᱮ ᱵᱟᱝ᱾ ᱪᱤᱴᱷᱤ? ᱛᱤᱥᱮᱢ ᱮᱢᱟᱫᱤᱧᱟ? ᱛᱤᱨᱮᱢ ᱮᱢᱟᱫᱤᱧᱟ? ᱚᱠᱟᱨᱮᱢ ᱮᱢᱟᱫᱤᱧᱟ? ᱤᱭᱟᱹᱧ ᱢᱟᱱᱟᱵ ᱠᱟᱱᱟ, ᱢᱟᱱᱟᱵ ᱠᱟᱹᱱᱟᱹᱧ, ᱟᱢᱟᱜ ᱛᱤᱨᱮ ᱪᱤᱴᱷᱤ ᱵᱟᱹᱧ ᱮᱢ ᱟᱠᱟᱫᱼᱟ, ᱢᱮᱱᱠᱷᱟᱱ 7 ᱫᱤᱱ ᱨᱮ ᱥᱟᱛ ᱫᱮᱠᱷᱟ ᱠᱟᱛᱮᱱ ᱥᱟᱛᱮ ᱨᱮᱢᱟᱧ ᱨᱮᱵᱮᱫ ᱟᱠᱟᱫ ᱫᱚ ᱪᱤᱴᱷᱤ᱾ ᱟᱢ ᱫᱚ ᱚᱱᱟ ᱪᱤᱴᱷᱤ ᱫᱚ ᱥᱟᱛᱮ ᱨᱮᱜᱮ ᱨᱮᱵᱮᱫ ᱠᱟᱜ ᱛᱟᱢ, ᱚᱱᱟ ᱫᱩᱞᱟᱹᱲ ᱠᱚ ᱚᱸᱰᱮ ᱜᱮ ᱥᱚᱜᱮ ᱠᱚᱜ ᱛᱟᱢᱟ, ᱵᱩᱡᱷᱟᱹᱣ ᱟᱢ ᱥᱮ? ᱟᱢ ᱫᱚ ᱤᱧᱮᱢ ᱤᱢᱟᱹᱧᱟ ᱛᱚᱵᱮ ᱛᱚ ᱡᱟᱦᱟᱱᱟᱜ ᱠᱟᱛᱷᱟᱧ ᱞᱟᱹᱭ ᱨᱩᱣᱟᱹᱲ ᱟᱢᱟ᱾ ᱚᱱᱟ ᱢᱟ ᱴᱷᱤᱠ ᱠᱟᱛᱷᱟ ᱜᱮ, ᱢᱮᱱᱠᱷᱟᱱ ᱚᱱᱟ ᱪᱤᱴᱷᱤ ᱟᱞᱮᱭᱟᱜ ᱥᱟᱛᱮ ᱨᱮᱢᱟ ᱵᱟᱝ, ᱟᱯᱮᱭᱟᱜ ᱥᱟᱛᱮ ᱨᱤᱧ ᱨᱮᱵᱮᱫ ᱟᱠᱟᱫᱼᱟ᱾ ᱤᱭᱟ, ᱟᱯᱮᱭᱟᱜ ᱥᱟᱛᱮ ᱨᱮ ᱨᱮᱵᱮᱫ ᱠᱟᱛᱮᱱ ᱫᱚ ᱟᱢ ᱧᱮᱞ ᱠᱟᱛᱷᱟ, ᱟᱫᱚᱢ ᱧᱮᱞᱟ ᱵᱟᱢ ᱧᱮᱞᱟ ᱚᱱᱟ ᱫᱚ ᱤᱧᱟᱹᱜ ᱫᱳᱥ ᱫᱚ ᱪᱮᱫ ᱞᱮᱠᱟᱨᱮ ᱢᱟᱥᱮ? ᱭᱟ, ᱟᱢ ᱫᱚ ᱥᱚᱛᱚ ᱥᱚᱛᱚ ᱞᱟᱹᱭ ᱢᱮ, ᱥᱟᱹᱨᱤ ᱥᱟᱹᱨᱤ ᱞᱟᱹᱭ ᱢᱮ, ᱟᱞᱚᱢ ᱮᱲᱮᱭᱤᱧᱟ᱾ ᱟᱢ ᱫᱚ ᱧᱮᱞ ᱠᱟᱛᱮᱱ ᱜᱮ ᱵᱟᱝ ᱧᱮᱞᱟᱜ ᱞᱮᱠᱟᱢ ᱟᱠᱴᱤᱝ ᱮᱜᱼᱟ, ᱥᱮ ᱥᱟᱹᱨᱤ ᱛᱮᱜᱮ ᱵᱟᱢ ᱧᱮᱞ ᱟᱠᱟᱫᱼᱟ? ᱥᱮ ᱚᱱᱟ ᱠᱚᱫᱚ ᱡᱚᱛᱚ ᱚᱨ ᱪᱤᱨᱟᱹ ᱠᱟᱛᱮᱱ ᱠᱚᱲᱦᱟ ᱨᱮ ᱵᱷᱟᱡᱟ ᱠᱟᱛᱮᱱ ᱫᱟᱠᱟ ᱥᱟᱞᱟᱜ ᱯᱮ ᱡᱚᱢᱮᱜᱼᱟ ᱢᱟᱥᱮ? ᱫᱟᱠᱟ ᱥᱟᱞᱟᱜ ᱠᱚᱫᱚ ᱵᱟᱞᱮ ᱡᱚᱢᱮᱜᱼᱟ᱾ ᱟᱨ ᱥᱟᱹᱨᱤ ᱠᱟᱛᱷᱟᱧ ᱞᱟᱹᱭᱟᱢ ᱠᱟᱱᱟ, ᱤᱧ ᱫᱚ ᱚᱱᱟ ᱪᱤᱴᱷᱤ ᱠᱚᱫᱚ ᱴᱳᱴᱟᱞ ᱜᱮ ᱵᱟᱹᱧ ᱧᱮᱞ ᱟᱠᱟᱫᱼᱟ᱾ ᱡᱩᱫᱤ ᱵᱟᱢ ᱧᱮᱞ ᱟᱠᱟᱫᱼᱟ, ᱛᱚᱵᱮ ᱱᱤᱛ ᱜᱮ ᱪᱟᱞᱟᱜ ᱢᱮ ᱟᱨ ᱚᱱᱟ ᱚᱠᱟᱨᱮ ᱨᱮᱵᱮᱫ ᱟᱠᱟᱱ ᱫᱚ, ᱚᱱᱟ ᱠᱚ ᱧᱮᱞ ᱢᱮ ᱟᱨ ᱚᱠᱟᱨᱮ ᱤᱧᱤᱧ ᱛᱟᱺᱜᱤ ᱠᱟᱢᱟ, ᱚᱱᱟ ᱦᱚᱸ ᱚᱸᱰᱮ ᱜᱮ ᱚᱞ ᱟᱠᱟᱱᱟ᱾ ᱢᱟ ᱛᱚᱵᱮ ᱤᱧ ᱫᱩᱧ ᱪᱟᱞᱟᱜ ᱠᱟᱱᱟ, ᱱᱤᱛ ᱠᱷᱚᱱ ᱜᱮ ᱤᱧ ᱫᱩᱧ ᱛᱟᱺᱜᱤ ᱠᱟᱢ ᱠᱟᱱᱟ᱾ ᱟᱸᱡᱚᱢ ᱢᱮ, ᱚᱱᱟ ᱛᱟᱺᱜᱤ ᱢᱟᱺᱜᱤ ᱠᱚᱫᱚ ᱵᱟᱭ ᱦᱩᱭᱩᱜᱼᱟ᱾ ᱟᱫᱚ ᱛᱚᱵᱮ? ᱤᱧ ᱫᱚ ᱟᱨ ᱚᱱᱟ ᱪᱤᱴᱷᱤ ᱦᱚᱸ ᱵᱟᱹᱧ ᱧᱮᱞᱟ᱾ ᱵᱟᱢ ᱧᱮᱞᱟ ᱢᱟᱱᱮ? ᱛᱚᱵᱮ ᱪᱮᱫ ᱟᱢᱟᱜ ᱢᱮᱫ ᱫᱚ ᱛᱟᱢ ᱰᱷᱟᱹᱣ ᱟᱠᱟᱱᱟ? ᱰᱷᱟᱹᱣ ᱦᱚᱸ ᱵᱟᱝᱟ᱾ ᱵᱟᱭ ᱰᱷᱟᱹᱣ ᱟᱠᱟᱱᱟ? ᱵᱟᱝ ᱜᱮ᱾ ᱛᱚᱵᱮ ᱟᱢᱟᱜ ᱢᱮᱫ ᱫᱚ ᱯᱚᱪᱚᱨ ᱟᱠᱟᱱᱟ? ᱯᱚᱪᱚᱨ ᱦᱚᱸ ᱵᱟᱝ ᱜᱮ᱾ ᱛᱚᱵᱮ ᱟᱢᱟᱜ ᱢᱮᱫ ᱫᱚ ᱯᱚᱥᱟᱜ ᱟᱠᱟᱱᱟ? ᱯᱚᱥᱟᱜ ᱦᱚᱸ ᱵᱟᱝᱟ᱾ ᱛᱚᱵᱮ ᱱᱤᱛᱚᱜ ᱴᱷᱤᱠᱟᱹ ᱯᱷᱟᱭᱱᱟᱞᱤᱧ ᱴᱷᱤᱠᱟᱹ ᱫᱟᱲᱮᱭᱟᱜ ᱠᱟᱱᱟ, ᱟᱢᱟᱜ ᱢᱮᱫ ᱫᱚ ᱛᱟᱢ ᱪᱚᱠᱲᱮ ᱟᱠᱟᱱᱟ᱾ ᱪᱚᱠᱲᱮ ᱦᱚᱸ ᱵᱟᱭ ᱪᱚᱠᱲᱮ ᱠᱟᱱᱟ, ᱵᱟᱢ ᱧᱮᱞᱮᱜᱼᱟ ᱵᱮᱥ ᱜᱮᱭᱟ ᱱᱚᱜᱼᱚᱭ᱾ ᱟᱫᱚ ᱡᱩᱫᱤ ᱟᱢᱟᱜ ᱢᱮᱫ ᱛᱟᱢ ᱵᱮᱥ ᱜᱮᱭᱟ, ᱛᱚᱵᱮ ᱪᱤᱴᱷᱤ ᱪᱮᱫᱟᱜ ᱵᱟᱢ ᱧᱮᱞᱟ, ᱚᱱᱟ ᱵᱟᱢ ᱞᱟᱹᱭᱟᱹᱧ ᱠᱟᱱᱟ? ᱪᱤᱴᱷᱤ ᱠᱚᱫᱚ ᱱᱤᱛᱚᱜ ᱫᱚ ᱵᱟᱹᱧ ᱧᱮᱞᱟ, ᱟᱨ ᱤᱧ ᱫᱚ ᱱᱤᱛᱚᱜ ᱫᱚᱠᱚ ᱡᱟᱶᱟᱭᱤᱧ ᱞᱟᱹᱜᱤᱫ, ᱵᱩᱡᱷᱟᱹᱣ ᱠᱮᱜᱼᱟᱢ? ᱟᱨ ᱚᱱᱟ ᱧᱟᱯᱟᱢ ᱥᱮ ᱪᱮᱫ, ᱚᱱᱟ ᱠᱚᱫᱚ ᱪᱮᱫ ᱦᱚᱸ ᱟᱞᱚᱢ ᱢᱮᱛᱟᱹᱧᱟ ᱱᱤᱛᱚᱜ ᱫᱚ᱾ ᱟᱪᱪᱷᱟ, ᱢᱟᱲᱟᱝ ᱤᱧᱮᱢ ᱠᱩᱥᱤᱭᱟᱹᱧ ᱛᱟᱦᱮᱱ ᱥᱮ ᱵᱟᱝ? ᱢᱟᱲᱟᱝ ᱫᱚᱧ ᱠᱩᱥᱤᱭᱟᱢ ᱛᱟᱦᱮᱱ, ᱱᱤᱛᱚᱜ ᱫᱚ ᱵᱟᱹᱧ ᱠᱩᱥᱤᱭᱟᱢ ᱠᱟᱱᱟ᱾ ᱮᱭᱟ, ᱢᱟᱲᱟᱝ ᱮᱢ ᱠᱩᱥᱤᱭᱟᱹᱧ ᱛᱟᱦᱮᱱ, ᱱᱤᱛᱚᱜ ᱵᱟᱢ ᱠᱩᱥᱤᱭᱟᱹᱧ ᱠᱟᱱᱟ, ᱢᱟᱱᱮ ᱤᱧ ᱜᱮ ᱰᱟᱣᱩᱴ ᱤᱧ ᱵᱩᱡᱷᱟᱹᱣᱮᱫᱼᱟ᱾ ᱟᱫᱚ ᱠᱩᱥᱤ ᱫᱚ ᱠᱩᱥᱤ ᱜᱮ, ᱵᱩᱡᱷᱟᱹᱣᱮᱫ ᱟᱢ ᱥᱮ, ᱟᱢ ᱟᱹᱰᱤ ᱜᱟᱱᱮᱢ ᱵᱤᱞᱚᱢ ᱠᱮᱜᱼᱟ᱾ ᱢᱟᱲᱟᱝ ᱧᱚᱜ ᱨᱮᱢ ᱞᱟᱹᱭᱟᱹᱧ ᱠᱷᱟᱱ ᱫᱚ ᱦᱩᱱᱟᱹᱝ ᱱᱤᱦᱟᱹᱛᱤ ᱟᱢ ᱥᱟᱞᱟᱜ ᱤᱧ ᱛᱟᱦᱮᱸ ᱠᱚᱜᱼᱟ ᱦᱩᱱᱟᱹᱝ᱾ ᱢᱮᱱᱠᱷᱟᱱ ᱱᱤᱛᱚᱜ ᱢᱟ ᱤᱧᱟᱹᱜ ᱥᱟᱹᱜᱩᱱ ᱫᱤᱱ ᱠᱚ ᱥᱮᱴᱮᱨ ᱦᱩᱭᱮᱱᱟ ᱥᱮ, ᱟᱨ ᱱᱤᱛᱚᱜ ᱤᱧ ᱫᱚᱧ ᱪᱟᱞᱟᱜ ᱠᱟᱱᱟ᱾ ᱮ ᱡᱷᱟᱱᱚ, ᱡᱷᱟᱱᱚ, ᱠᱟᱛᱷᱟ ᱠᱟᱹᱴᱤᱡ ᱟᱸᱡᱚᱢ ᱢᱮ᱾ ᱡᱷᱟᱱᱚ, ᱠᱟᱛᱷᱟ ᱠᱟᱹᱴᱤᱡ ᱟᱸᱡᱚᱢ ᱢᱮ, ᱟᱢ ᱫᱚ ᱟᱞᱚᱢ ᱵᱟᱹᱜᱤᱭᱟᱹᱧᱟ᱾ ᱮᱭ, ᱦᱟᱯᱮ, ᱛᱷᱤᱨᱚᱜ ᱢᱮ᱾ ᱦᱟᱯᱮ, ᱨᱟᱜ ᱧᱚᱜ ᱦᱚᱪᱚ ᱢᱮ᱾ ᱦᱟᱯᱮ, ᱟᱢ ᱪᱮᱫ ᱱᱚᱣᱟ ᱯᱩᱥᱤ ᱞᱮᱠᱟᱢ ᱨᱟᱜᱮᱜᱼᱟ, ᱪᱮᱫ ᱠᱟᱨᱟᱡᱽ ᱮᱢ ᱪᱮᱫ ᱠᱮᱫ ᱛᱮ? ᱭᱟ, ᱠᱟᱨᱟᱡᱽ ᱫᱚᱭᱟ ᱵᱟᱝ ᱭᱟ᱾ ᱟᱫᱚ? ᱦᱟᱯᱮ, ᱛᱷᱤᱨᱚᱜ, ᱪᱮᱫ ᱪᱤᱠᱟᱹ ᱠᱟᱱᱟ ᱞᱟᱹᱭᱟᱹᱧ ᱢᱮ᱾ ᱭᱟ, ᱩᱱᱤ ᱠᱩᱲᱤ ᱭᱟ, ᱡᱟᱦᱟᱸᱭ ᱠᱩᱲᱤ ᱠᱷᱟᱹᱛᱤᱨ ᱞᱟᱝ ᱫᱟᱹᱲ ᱵᱟᱲᱟᱭ ᱠᱟᱱ ᱛᱟᱦᱮᱸᱫ, ᱩᱱᱤ ᱠᱩᱲᱤ ᱢᱟᱱᱟ ᱠᱤᱫᱤᱧᱟᱭ᱾ ᱢᱟᱱᱟ ᱠᱮᱫ ᱢᱮᱭᱟ? ᱢᱟᱱᱟ ᱠᱤᱫᱤᱧᱟ᱾ ᱪᱮᱫ ᱮ ᱞᱟᱹᱭᱟᱫ ᱢᱮᱭᱟ? ᱩᱱᱤ ᱢᱮᱛᱟᱫᱤᱧᱟᱭ, "ᱟᱢ ᱫᱚᱢ ᱰᱮᱨᱤᱭᱮᱱᱟ᱾" ᱚᱦᱚ, ᱢᱟᱱᱮᱢ ᱞᱮᱴ ᱮᱱᱟ? ᱞᱮᱴ ᱮᱱᱟᱹᱧ᱾ ᱢᱮᱛᱟᱢ ᱠᱟᱱ ᱛᱟᱦᱮᱸᱜᱼᱟ ᱥᱮ, ᱡᱚᱠᱷᱚᱱ ᱪᱤᱴᱷᱤᱢ ᱚᱞᱮᱫ ᱛᱟᱦᱮᱸᱫ, ᱢᱮᱛᱟᱢ ᱠᱟᱹᱱᱟᱹᱧ, "ᱭᱟ, ᱞᱚᱜᱚᱱ ᱞᱚᱜᱚᱱ ᱚᱞ ᱢᱮ, ᱞᱚᱜᱚᱱ ᱞᱚᱜᱚᱱ", ᱟᱢ ᱪᱮᱫᱟᱜ ᱮᱢ ᱵᱤᱞᱚᱢ ᱠᱮᱜᱼᱟ ᱢᱟᱥᱮ? ᱭᱟ, ᱚᱱᱟ ᱞᱮᱴ ᱠᱟᱛᱷᱟ ᱫᱚ ᱵᱟᱹᱧ ᱢᱮᱱᱮᱜᱼᱟ ᱭᱟ᱾ ᱛᱚᱵᱮ ᱱᱤᱦᱟᱹᱛᱤ ᱥᱟᱛᱮ ᱨᱮ ᱡᱚᱠᱷᱚᱱᱮᱢ ᱨᱮᱵᱮᱫ ᱦᱚᱴᱚ ᱠᱟᱜ ᱠᱟᱱ ᱛᱟᱦᱮᱸᱜᱼᱟ, ᱫᱟᱹᱲ ᱠᱟᱛᱮ ᱪᱟᱞᱟᱜ ᱤᱧ ᱞᱟᱹᱭᱟᱫ ᱢᱮ ᱛᱟᱦᱮᱸᱜᱼᱟ, ᱟᱢ ᱛᱟᱲᱟᱢ ᱛᱮᱢ ᱪᱟᱞᱟᱣ ᱟᱠᱟᱱᱟ᱾ ᱭᱟ, ᱛᱟᱲᱟᱢ ᱛᱮ ᱥᱮᱱ ᱞᱮᱴ ᱫᱚ ᱵᱟᱝᱟ ᱭᱟ᱾ ᱚᱠᱟ ᱞᱮᱴ ᱠᱟᱛᱷᱟᱢ ᱞᱟᱹᱭᱟ? ᱪᱮᱫ ᱨᱮᱢ ᱵᱤᱞᱚᱢ ᱮᱱᱟ? ᱵᱤᱞᱚᱢ ᱢᱟᱱᱮ ᱫᱚ ᱦᱩᱭᱩᱜ ᱠᱟᱱᱟ, ᱟᱞᱟᱝ ᱡᱚ ᱛᱤᱥ ᱠᱷᱚᱱ ᱞᱟᱝ ᱮᱢ ᱠᱮᱜᱼᱟ ᱪᱤᱴᱷᱤ, ᱟᱪᱪᱷᱟ, ᱟᱪᱪᱷᱟ᱾ ᱚᱱᱟ ᱠᱷᱚᱱ ᱟᱨ ᱠᱟᱹᱴᱤᱡ ᱵᱟᱹᱲᱛᱤ ᱫᱤᱱ ᱢᱟᱲᱟᱝ ᱠᱷᱚᱱ ᱞᱟᱝ ᱮᱢ ᱞᱮᱠᱷᱟᱱ ᱦᱩᱱᱟᱹᱝ, ᱦᱮᱸ᱾ ᱩᱱᱤ ᱠᱩᱲᱤ ᱫᱚ ᱦᱩᱱᱟᱹᱝ ᱤᱧᱤᱡ ᱦᱩᱭ ᱠᱚᱜᱼᱟᱭᱟ ᱦᱩᱱᱟᱹᱝ᱾ ᱱᱤᱛᱚᱜ ᱫᱚ ᱪᱤᱠᱟᱹᱭᱮᱱ ᱛᱮ? ᱱᱤᱛᱚᱜ ᱫᱚ ᱮᱴᱟᱜ ᱨᱮᱠᱚ ᱡᱟᱶᱟᱭ, ᱮᱴᱟᱜ ᱨᱮᱠᱚ ᱡᱟᱶᱟᱭ ᱠᱟᱱᱟ᱾ ᱢᱮᱱ ᱫᱚ ᱯᱷᱤᱞᱢ ᱥᱮᱥ᱾ ᱯᱷᱤᱞᱢ ᱥᱮᱥ, ᱱᱚᱰᱮ ᱜᱮ ᱮᱱᱰᱤᱝ ᱮᱱᱟ᱾ ᱮᱱᱰᱤᱝ ᱟᱠᱟᱱᱟ, ᱯᱷᱤᱞᱢ ᱢᱩᱪᱟᱹᱫ ᱟᱠᱟᱱᱟ ᱛᱚᱵᱮ᱾ ᱞᱚᱵᱷ ᱥᱴᱳᱨᱤ ᱱᱚᱰᱮ ᱜᱮ ᱮᱱᱰᱤᱝ ᱟᱠᱟᱱᱟ᱾ ᱛᱚᱵᱮ ᱫᱚ ᱟᱢ ᱢᱟᱲᱟᱝ ᱧᱚᱜ ᱨᱮ ᱤᱧ ᱥᱟᱞᱟᱜ ᱵᱟᱢ ᱧᱮᱯᱮᱞ ᱞᱮᱱᱟ? ᱦᱮᱸ? ᱭᱟ, ᱢᱟᱲᱟᱝ ᱨᱮᱫᱚ ᱚᱠᱟ ᱤᱱᱟᱹ ᱦᱤᱞᱳᱜ? ᱢᱟᱱᱮ ᱢᱟᱲᱟᱝ ᱢᱟᱱᱮ ᱪᱮᱫ, ᱱᱚᱜᱼᱚᱭ ᱡᱮ ᱡᱩᱛᱟᱹ ᱛᱚᱯᱟᱜ ᱮᱱ ᱯᱚᱨᱮ ᱤᱧ ᱥᱟᱞᱟᱜ ᱮᱢ ᱧᱮᱯᱮᱞ ᱟᱠᱟᱱᱟ᱾ ᱢᱮᱱ ᱫᱚ ᱡᱩᱛᱟᱹ ᱛᱤᱥᱤᱧ ᱠᱤᱨᱤᱧ ᱠᱮᱜᱼᱟ ᱱᱟᱣᱟᱱᱟᱜ, ᱩᱱ ᱡᱚᱠᱷᱟᱜ ᱨᱮᱢ ᱧᱮᱯᱮᱞ ᱠᱚᱜ ᱠᱷᱟᱱ ᱫᱩᱞᱟᱹᱲ ᱴᱟ ᱦᱩᱭ ᱠᱚᱜ ᱛᱟᱢᱟ ᱥᱮ? ᱴᱷᱤᱠ ᱠᱟᱛᱷᱟᱢ ᱞᱟᱹᱭᱮᱜᱼᱟ᱾ ᱦᱮᱸ? ᱴᱷᱤᱠ ᱠᱟᱛᱷᱟᱢ ᱞᱟᱹᱭᱮᱜᱼᱟ᱾ ᱟᱨ ᱛᱚᱵᱮ ᱡᱮ ᱩᱱ ᱡᱚᱠᱷᱟᱜ ᱨᱮ ᱦᱩᱭ ᱠᱚᱜ ᱠᱷᱟᱱ ᱫᱚ ᱱᱮᱛᱮ ᱫᱚ ᱯᱩᱨᱟᱹ ᱫᱩᱞᱟᱹᱲ ᱠᱚ ᱦᱩᱭ ᱠᱚᱜ ᱛᱟᱢᱟ, ᱟᱹᱰᱤ ᱨᱟᱹᱥᱠᱟᱹ ᱨᱮᱢ ᱛᱟᱦᱮᱸ ᱠᱚᱜᱼᱟ᱾ ᱟᱨ ᱨᱟᱺᱰᱤ ᱥᱤᱢ ᱦᱚᱸ ᱤᱧᱮᱢ ᱮᱢ ᱠᱤᱧᱟ᱾ ᱱᱤᱛᱚᱜ ᱨᱟᱺᱰᱤ ᱥᱤᱢ ᱪᱤᱠᱟ, ᱚᱠᱟ ᱢᱚᱱᱮ ᱛᱤᱧ ᱠᱚᱭ ᱢᱮᱭᱟ? ᱟᱢᱟᱜ ᱫᱩᱞᱟᱹᱲ ᱵᱟᱝ ᱜᱟᱱ ᱞᱮᱱ ᱛᱟᱢᱟ᱾ ᱛᱚᱵᱮ ᱱᱤᱛᱚᱜ ᱪᱮᱫ ᱪᱤᱠᱟ ᱦᱩᱭᱩᱜᱼᱟ? ᱱᱤᱛᱚᱜ ᱪᱮᱫ ᱪᱤᱠᱟᱹ ᱦᱩᱭᱩᱜᱼᱟ? ᱪᱟᱹᱰᱩᱭ ᱥᱤᱢ ᱢᱤᱫᱴᱟᱝ ᱟᱹᱜᱩ ᱠᱟᱛᱮᱫ ᱟᱞᱟᱝ ᱯᱷᱤᱥᱴᱤ ᱦᱩᱭ ᱟᱞᱟᱝᱟ, ᱵᱟᱠᱷᱟᱡ ᱱᱚᱜᱼᱚᱭ ᱡᱮ ᱫᱩᱠ ᱴᱟ ᱵᱟᱢ ᱦᱤᱲᱤᱧ ᱫᱟᱲᱮᱭᱟᱜᱼᱟ᱾ ᱵᱟᱹᱧ ᱦᱤᱲᱤᱧ ᱫᱟᱲᱮᱭᱟᱜᱼᱟ᱾ ᱵᱟᱢ ᱦᱤᱲᱤᱧ ᱫᱟᱲᱮᱭᱟᱜᱼᱟ᱾ ᱴᱷᱤᱠ ᱠᱟᱛᱷᱟᱭᱟ ᱟᱢ ᱫᱚᱢ ᱢᱮᱱᱮᱜᱼᱟ᱾ ᱴᱷᱤᱠ ᱜᱮᱭᱟ, ᱴᱷᱤᱠ ᱜᱮᱭᱟ᱾ ᱫᱩᱞᱟᱹᱲ ᱩᱭᱦᱟᱹᱨ ᱛᱤᱧ ᱢᱮ ᱜᱟᱛᱮ ᱨᱮ᱾ ᱥᱟᱹᱜᱟᱹᱭ ᱥᱚᱜᱮ ᱱᱟ ᱥᱟᱛᱮ ᱨᱮ᱾